ᱛᱩᱨᱩ ᱛᱩᱛᱩ ᱠᱟᱱ ᱛᱟᱠᱚᱣᱟ᱾ ᱟᱪᱪᱷᱟ, ᱚᱱᱟ ᱫᱚ ᱪᱚᱸᱜᱟ ᱵᱟᱡᱟ ᱠᱟᱱᱟ? ᱦᱮᱸ, ᱪᱚᱸᱜᱟ ᱵᱟᱡᱟ ᱯᱟᱪᱮ ᱫᱚ᱾ ᱟᱨ ᱦᱟᱱᱟ ᱠᱟᱱᱟ ᱵᱟᱸᱫᱟᱱ ᱵᱷᱮᱲ᱾ ᱵᱮᱱᱰ ᱵᱟᱡᱟ ᱰᱷᱮᱨ ᱧᱚᱜ ᱛᱟᱦᱮᱱᱟ ᱥᱮ? ᱟᱪᱪᱷᱟ᱾ ᱪᱚᱸᱜᱟ ᱵᱟᱡᱟ ᱫᱚ ᱢᱤᱫᱴᱮᱡ ᱜᱮ ᱛᱟᱦᱮᱱᱟ᱾ ᱟᱪᱪᱷᱟ᱾ ᱟᱪᱪᱷᱟ, ᱵᱮᱱᱰ ᱵᱟᱡᱟ ᱠᱟᱱᱟ ᱵᱟᱝ? ᱚᱱᱟ ᱫᱚ ᱵᱮᱱᱰ ᱵᱟᱡᱟ ᱠᱟᱱᱟ᱾ ᱵᱟᱝ ᱥᱟᱰᱮ ᱠᱟᱱᱟ ᱮᱸᱰᱮᱠᱷᱟᱱ᱾ ᱟᱨ ᱥᱟᱰᱮ ᱠᱟᱱ ᱜᱮᱭᱟ ᱛᱤᱱ ᱜᱷᱟᱹᱲᱤᱡ ᱪᱚ᱾ ᱢᱟ ᱮᱱᱛᱮ, ᱢᱟ ᱮᱱᱛᱮ, ᱢᱟ ᱮᱱᱛᱮ᱾ ᱩᱱᱤ ᱱᱟᱥᱛᱟ ᱡᱚᱢ ᱵᱟᱝ ᱫᱚ ᱪᱟᱞᱟᱣ ᱠᱟᱱᱟ᱾ ᱱᱤᱛ ᱦᱟᱹᱵᱤᱡ ᱫᱟᱠᱟ ᱜᱮ ᱵᱟᱞᱮ ᱧᱮᱞ ᱟᱠᱟᱫᱟ᱾ ᱪᱚᱸᱜᱟ, ᱪᱚᱸᱜᱟ ᱵᱟᱡᱟ᱾ ᱪᱮᱫ ᱠᱚ ᱪᱟᱞᱟᱣ ᱞᱮᱱ, ᱫᱟᱜ ᱵᱟᱠᱚ ᱧᱟᱢ ᱞᱮ, ᱨᱟᱝᱜᱟᱱᱤ ᱡᱟᱹᱱᱩᱢ ᱨᱮᱠᱚ ᱡᱤᱠᱤ ᱪᱟᱠᱟᱲᱮ᱾ ᱫᱩᱫᱽᱢᱩ ᱨᱮᱱ ᱵᱟᱹᱵᱩ ᱫᱚ, ᱫᱩᱫᱽᱢᱩ ᱨᱮᱱ ᱵᱟᱹᱵᱩ᱾ ᱫᱟᱜ ᱥᱮᱫ ᱠᱚ ᱥᱮᱱ ᱞᱮᱱ, ᱠᱩᱸᱰᱟᱹᱨ ᱨᱮ ᱛᱮᱦᱮᱞ ᱠᱚ ᱦᱮᱡ ᱞᱮᱱ᱾ ᱟᱞᱮ ᱫᱚ ᱚᱠᱟ ᱨᱮᱞᱮ ᱧᱮᱞ ᱟᱠᱟᱫᱟ ᱠᱩᱸᱰᱟᱹᱨ ᱰᱮᱢ ᱫᱚ? ᱤᱭᱟᱹ ᱫᱚ, ᱠᱮᱢᱨᱟ ᱫᱚ᱾ ᱵᱟᱹᱨᱭᱟᱹᱛ ᱠᱚ ᱴᱷᱚᱯᱮ᱾ ᱠᱮᱢᱨᱟ ᱱᱟᱥᱛᱟ ᱪᱟᱞᱟᱣ ᱠᱟᱱᱟ᱾ ᱮ ᱥᱟᱱᱛᱳᱥ ᱵᱟᱵᱩ, ᱮ ᱥᱟᱱᱛᱳᱥ, ᱚᱠᱟᱭᱱᱟ ᱠᱮᱢᱨᱟ ᱵᱟᱞᱟ? ᱩᱥᱠᱳ ᱵᱷᱮᱡᱚ ᱛᱚ, ᱵᱷᱮᱡᱚ᱾